ᱚᱠᱟᱭᱮᱱᱟ ᱜᱩᱰᱩ? ᱜᱩᱰᱩ ᱚᱠᱟᱭᱮᱱᱟ? ᱫᱮ ᱵᱚᱦᱚᱜ ᱠᱚᱨᱮ ᱧᱮᱞ᱾ ᱞᱟᱛᱟᱨ ᱛᱮ᱾ ᱟᱪᱪᱷᱟ, ᱞᱟᱛᱟᱨ ᱛᱮ ᱠᱟᱱᱟ᱾ ᱚ, ᱢᱟ ᱞᱮ ᱵᱮᱱᱟᱣ ᱠᱮᱫ᱾ ᱢᱟ ᱭᱟ, ᱞᱟᱲᱟᱜ ᱠᱟᱱ ᱛᱟᱦᱮᱸ ᱫᱟᱜ᱾ ᱦᱮᱸ? ᱞᱟᱲᱟᱜ ᱠᱟᱱ ᱛᱟᱦᱮᱸ᱾ ᱫᱮ, ᱦᱤᱡᱩᱜ ᱢᱮᱥᱮ᱾ ᱦᱳᱭ, ᱟᱢ᱾ ᱮ, ᱫᱷᱚᱨᱚ ᱢᱮ᱾ ᱦᱟᱯᱮ ᱥᱮ᱾ ᱫᱟᱹᱲ ᱧᱚᱜ ᱦᱚᱪᱚ ᱯᱮ᱾ ᱚᱱᱟ ᱞᱟᱛᱟᱨ ᱥᱮᱫ᱾ ᱢᱟ, ᱱᱚᱰᱮ ᱦᱚᱸ ᱞᱟᱲᱟᱜ ᱠᱟᱱᱟ᱾ ᱥᱮ ᱚᱱᱟ ᱵᱷᱩᱜᱟᱹᱜ ᱠᱟᱱᱟ? ᱚᱱᱟ ᱵᱷᱩᱜᱟᱹᱜ ᱜᱮ᱾ ᱩᱱᱤ ᱜᱮ ᱛᱚᱵᱮ ᱪᱟᱞᱟᱣ᱾ ᱩᱱᱤ ᱜᱮ ᱚᱱᱛᱮ ᱪᱟᱞᱟᱣ᱾ ᱜᱷᱩᱴᱩ ᱨᱮ ᱫᱚᱦᱚ ᱠᱟᱠᱚ ᱵᱤᱱ ᱥᱮ ᱚᱱᱛᱮ᱾ ᱦᱟᱯᱮ, ᱫᱟᱜ ᱪᱮᱫ ᱞᱮᱠᱟ? ᱚᱠᱟ ᱠᱷᱚᱱ ᱩᱰᱩᱠ ᱮᱱᱟ? ᱦᱚᱴᱚᱜ ᱨᱮ ᱥᱟᱵᱮ ᱢᱮ᱾ ᱦᱟᱯᱮ ᱜᱮᱜᱮᱨ ᱟᱲᱟᱜ ᱠᱟᱱᱟ᱾ ᱱᱤᱛᱚᱜ ᱫᱚ ᱛᱷᱤᱨ ᱮᱱᱟ ᱫᱟᱜ᱾ ᱵᱷᱟᱹᱜᱤ ᱟᱢᱮᱢ ᱞᱟᱜᱟ ᱠᱤᱫᱤᱧᱟ᱾ ᱦᱟᱯᱮᱭᱟ᱾ ᱚᱸᱰᱮ ᱦᱩᱲᱩ ᱥᱚᱠᱚ ᱟᱲᱟᱝ ᱥᱮ ᱦᱩᱲᱩ ᱠᱚ᱾ ᱟᱲᱟᱜ᱾ ᱩᱱᱤ ᱫᱚ ᱤᱭᱟᱹ ᱠᱟᱹᱦᱩ ᱩᱲᱤᱡ ᱠᱟᱱᱟ᱾ ᱠᱟᱹᱦᱩ ᱩᱲᱤᱡ᱾ ᱚᱠᱟᱭᱮᱱᱟ, ᱚᱠᱟᱭᱮᱱᱟ? ᱚᱠᱟ ᱠᱷᱚᱱᱮ ᱩᱰᱩᱠ ᱮᱱᱟ? ᱟᱲᱟᱜ ᱤᱫᱤ ᱢᱮ᱾ ᱞᱟᱛᱟᱨ ᱛᱮ ᱜᱟᱵᱚᱡ ᱤᱫᱤᱭᱟ᱾ ᱜᱟᱹᱰᱤ ᱠᱚ ᱛᱷᱤᱭᱟᱱ ᱜᱮᱭᱟ᱾ ᱚᱸᱰᱮ ᱠᱷᱚᱱᱟᱜ ᱜᱮ ᱤᱫᱤᱜ ᱠᱟᱱᱟ᱾ ᱟᱨ ᱠᱟᱹᱴᱤᱡ ᱢᱟᱨ ᱢᱮ, ᱢᱟᱨ ᱢᱮ, ᱢᱟᱨ ᱢᱮ᱾ ᱚ ᱦᱚᱸ᱾ ᱰᱚᱵᱚᱞ ᱵᱷᱩᱜᱟᱹᱜ ᱮᱱ ᱜᱮᱭᱟ, ᱱᱟᱛᱮ ᱢᱤᱫᱴᱟᱝ ᱪᱟᱞᱟᱣ ᱮᱱᱟ᱾ ᱟᱫᱚ ᱰᱚᱵᱚᱞ ᱯᱷᱚᱴᱠᱟ ᱜᱮ᱾ ᱱᱚᱛᱮ ᱦᱚᱸ ᱢᱤᱫᱴᱟᱝ ᱦᱤᱡᱩᱜ ᱠᱟᱱᱟ, ᱦᱳᱭ᱾ ᱦᱮᱸ? ᱱᱚᱛᱮ᱾ ᱪᱮᱫᱟᱜ ᱚᱱᱛᱮ ᱫᱚ? ᱟᱨᱚ᱾ ᱮᱱᱟᱜ ᱜᱤᱧ ᱧᱮᱞ ᱞᱮᱫᱟ ᱥᱮ, ᱥᱮᱬᱟ, ᱥᱮᱬᱟ, ᱥᱮᱬᱟ᱾ ᱱᱚᱰᱮ ᱢᱟᱜᱽ ᱢᱮᱥᱮ᱾ ᱥᱟᱦᱟ ᱜᱮ ᱵᱟᱝ ᱥᱟᱦᱟᱭᱮᱫ ᱫᱚ, ᱛᱟᱭᱱᱚᱢ ᱚᱱᱟ ᱛᱮᱜᱮ᱾ ᱱᱚᱜᱼᱚᱭ ᱜᱚᱸᱜᱷᱟ ᱛᱤᱱᱟᱹᱜ ᱢᱟᱨᱟᱝ ᱤᱧ ᱥᱮᱬᱟ ᱠᱮᱫᱟ᱾ ᱦᱟᱱᱛᱮ ᱯᱟᱨᱚᱢ ᱮᱱᱟ, ᱦᱟᱱᱛᱮ ᱛᱚᱵᱮ᱾ ᱯᱟᱨᱚᱢ ᱢᱮ, ᱦᱟᱱᱟ, ᱦᱟᱱᱟ, ᱦᱟᱱᱛᱮ, ᱦᱟᱱᱛᱮ᱾ ᱚ, ᱱᱚᱜᱼᱚ ᱱᱚᱝᱠᱟ ᱛᱮ ᱯᱟᱨᱚᱢ ᱵᱷᱩᱜᱟᱹᱜ ᱢᱮᱱᱟᱭᱟ᱾ ᱦᱮᱸ, ᱦᱮᱸ, ᱦᱮᱸ᱾ ᱱᱚᱝᱠᱟ ᱛᱮ ᱢᱮᱱᱟᱜᱼᱟ ᱵᱷᱩᱜᱟᱹᱜ᱾ ᱱᱚᱣᱟ ᱵᱷᱤᱛᱨᱤ ᱛᱮ ᱱᱚᱝᱠᱟ ᱛᱮ ᱢᱮᱱᱟᱜᱼᱟ᱾ ᱦᱟᱱᱛᱮ ᱠᱷᱚᱱ᱾ ᱰᱟᱹᱰᱤᱭᱟᱹ ᱮᱱᱮᱡ ᱠᱟᱱᱟ, ᱰᱟᱹᱰᱤᱭᱟᱹ᱾ ᱚᱠᱟ ᱞᱩᱲᱤ ᱠᱟᱱᱟ ᱱᱩᱭ? ᱦᱮᱸ, ᱟᱨᱦᱚᱸ ᱤᱧ ᱢᱮᱱᱟᱜ ᱠᱚᱜᱮᱭᱟ᱾ ᱩᱱᱤ ᱢᱤᱫᱴᱟᱝ, ᱩᱱᱤ ᱢᱤᱫᱴᱟᱝ᱾ ᱦᱮᱸ᱾ ᱟᱨ ᱢᱤᱫᱴᱟᱝ᱾ ᱚᱠᱟ ᱠᱮᱫᱮᱭᱟ? ᱧᱟᱢ ᱠᱮᱫᱟ᱾ ᱛᱤᱱᱟᱹᱜ ᱟᱠᱚ? ᱪᱟᱵᱟ ᱠᱮᱫᱟ᱾ ᱵᱟᱨᱭᱟ ᱥᱟᱵ ᱟᱲᱟᱜ᱾ ᱦᱟᱯᱮ, ᱦᱟᱯᱮ, ᱦᱟᱯᱮ᱾ ᱦᱮᱸ, ᱜᱚᱡ ᱠᱤᱱ ᱯᱮ ᱱᱩᱠᱤᱱ᱾ ᱞᱚᱜᱚᱱ ᱭᱟ᱾ ᱫᱚᱢᱮ ᱨᱟᱹᱜᱤ᱾ ᱪᱮᱫ ᱞᱮᱠᱟ? ᱪᱮᱫ ᱞᱮᱠᱟ? ᱵᱟᱭ ᱟᱨ ᱠᱚ᱾ ᱭᱟ, ᱢᱤᱫᱴᱟᱝ ᱜᱮ ᱵᱷᱩᱜᱟᱹᱜ ᱫᱚ, ᱱᱩᱠᱩ ᱫᱚ ᱦᱟᱸᱰᱮ ᱱᱟᱰᱮ ᱠᱚ ᱩᱭᱩᱝᱚᱜᱼᱟ, ᱵᱩᱡᱷᱟᱹᱣ᱾ ᱮᱭ, ᱜᱟ ᱫᱚ ᱚᱠᱟᱭ? ᱦᱟᱱᱛᱮ ᱤᱭᱟᱹ᱾ ᱵᱟᱹᱞᱴᱤ ᱜᱮ ᱵᱟᱭ ᱫᱟᱲᱮᱭᱟᱜ ᱠᱟᱱᱟ ᱤᱧ᱾ ᱵᱟᱭ ᱨᱟᱠᱟᱵ᱾ ᱦᱳᱭ, ᱨᱟᱠᱟᱵ ᱠᱟᱜ᱾ ᱨᱟᱠᱟᱵ ᱠᱟᱱ ᱛᱮ᱾ ᱪᱟᱠᱟᱯ, ᱪᱟᱠᱟᱯ᱾ ᱵᱟᱹᱲᱛᱤᱭᱮᱜᱼᱟ᱾ ᱦᱟᱸᱰᱮ ᱱᱟᱰᱮ᱾ ᱵᱟᱝᱜᱮ, ᱱᱚᱰᱮ ᱵᱟᱹᱲᱛᱤᱭᱮᱜᱼᱟ᱾ ᱟᱨᱦᱚᱸ ᱞᱟᱛᱟᱨ ᱛᱮ᱾ ᱟᱨ ᱱᱮᱜᱼᱮ ᱦᱮᱸᱰᱮ ᱜᱮᱢ ᱜᱟᱫᱟᱭᱮᱜᱼᱟ ᱦᱟᱸᱜ᱾ ᱠᱟᱴᱠᱚᱢ ᱞᱮᱠᱟ ᱫᱩᱣᱟᱹᱨ ᱥᱩᱨ᱾ ᱱᱚᱰᱮ ᱫᱚ ᱠᱟᱴᱠᱚᱢ ᱴᱟ, ᱠᱩᱪᱞᱤ ᱴᱟ, ᱴᱟ᱾ ᱫᱟᱜ ᱨᱮᱦᱚᱸ ᱫᱚ ᱜᱩᱰᱩ ᱞᱮᱠᱟ᱾ ᱟᱫᱚ ᱪᱟᱵᱟᱭᱮᱱᱟ ᱠᱚ᱾ ᱱᱚᱛᱮ ᱧᱚᱜ ᱜᱮ᱾ ᱟᱪᱪᱷᱟ, ᱚᱱᱟ ᱫᱷᱟᱨᱮ ᱨᱮᱱ ᱠᱚᱢᱟ ᱵᱟᱠᱚ ᱩᱰᱩᱠ ᱠᱟᱱᱟ᱾ ᱚᱠᱟ, ᱱᱚᱣᱟ ᱫᱷᱟᱨᱮ ᱨᱮᱱ ᱜᱮ ᱚᱱᱛᱮ ᱠᱚ ᱪᱟᱞᱟᱜᱼᱟ?